ᱫᱩᱨ ᱨᱮ᱾ ᱜᱤᱛᱤᱡ ᱠᱚᱜ ᱢᱮ ᱥᱟᱞᱟ᱾ ᱡᱚᱢ ᱧᱩ 8-9 ᱵᱟᱡᱮ ᱫᱷᱟᱹᱨᱤᱡ ᱜᱤᱛᱤᱡ ᱠᱟᱱ ᱜᱮᱭᱟ᱾ ᱠᱩᱲᱤᱭᱟᱹ ᱮᱲᱟ᱾ ᱫᱩᱨ ᱨᱮ᱾ ᱵᱟᱧᱪᱟᱣ ᱮᱱᱟᱭᱟ᱾ बच गया साला। बच गया साला। ᱥᱟᱞᱟ ᱵᱟᱨᱭᱟ᱾ ᱡᱚᱢ ᱧᱩ ᱠᱟᱛᱮ ᱠᱟᱹᱢᱤ ᱵᱟᱹᱱᱩᱜ ᱛᱟᱢᱟ᱾ ᱠᱟᱢᱪᱩᱨ᱾ ᱳᱭ, ᱤᱧ ᱫᱚ ᱫᱟᱠᱟ ᱵᱟᱹᱧ ᱡᱚᱢᱟ, ᱪᱟᱞᱟᱜ ᱠᱟᱹᱱᱟᱹᱧ ᱦᱳᱴᱮᱞ ᱨᱮ ᱡᱚᱢ᱾ ᱫᱟᱠᱟ ᱵᱟᱭ ᱡᱚᱢᱟ, ᱢᱩᱸᱰᱟ ᱞᱟᱹᱜᱤᱫ᱾ ᱪᱤᱠᱟᱹᱭᱱᱟ ᱛᱚ? ᱚᱠᱟᱛᱮ ᱪᱟᱞᱟᱜ ᱠᱟᱱᱟ? ᱧᱮᱞᱮ ᱢᱮᱥᱮ, ᱚᱲᱟᱜ ᱨᱮ ᱤᱱᱟᱹ ᱢᱚᱡᱽ ᱩᱛᱩ ᱠᱟᱫᱟ, ᱩᱱᱤ ᱪᱟᱞᱟᱜ ᱠᱟᱱᱟ ᱦᱳᱴᱮᱞ ᱨᱮ ᱫᱟᱠᱟ ᱡᱚᱢ᱾ ᱦᱳᱴᱮᱞ ᱨᱮ ᱫᱟᱠᱟ ᱡᱚᱢ᱾ ᱟᱢᱟᱜ ᱫᱚ ᱟᱹᱠᱤᱞ ᱵᱟᱹᱱᱩᱜ ᱛᱟᱢᱟ? ᱚᱲᱟᱜ ᱨᱮ ᱤᱱᱟᱹ ᱢᱚᱡᱽ ᱠᱚ ᱩᱛᱩ ᱠᱟᱫᱟ, ᱤᱱᱟᱹ ᱥᱤᱵᱤᱞ, ᱟᱢ ᱫᱚ ᱪᱟᱞᱟᱜ ᱠᱟᱱᱟᱢ ᱦᱳᱴᱮᱞ ᱨᱮ ᱫᱟᱠᱟ ᱡᱚᱢ᱾ ᱛᱤᱱ ᱥᱚᱢᱚᱭ ᱟᱢ ᱛᱮᱢ ᱠᱟᱢᱟᱭᱟ ᱱᱟᱦᱟᱜ ᱵᱟᱝ, ᱩᱱ ᱥᱚᱢᱚᱭᱮᱢ ᱟᱹᱠᱤᱞᱚᱜᱼᱟ᱾ ᱫᱩᱨ ᱨᱮ, ᱴᱷᱤᱠ ᱜᱮ ᱢᱮᱛᱟᱭ ᱠᱟᱱᱟ᱾ ᱠᱩᱢᱰᱷᱟᱹ᱾ ᱫᱩᱨ ᱨᱮ, ᱵᱟᱝ ᱥᱤᱵᱤᱞᱟ ᱚᱱᱟ ᱫᱚ᱾ ᱩᱱᱤ ᱦᱳᱴᱮᱞ ᱨᱮᱜᱮ ᱢᱚᱸᱰᱟᱭᱮᱱᱟ ᱠᱤᱱ᱾ ᱫᱚᱞ ᱱᱟᱠᱤᱱ, ᱪᱟᱞᱟᱣ ᱱᱟᱠᱤᱱ᱾ ᱵᱟᱹᱠᱤᱱ ᱠᱩᱥᱤᱭᱟᱜ ᱛᱟᱭᱟ ᱩᱛᱩ ᱫᱚ᱾ ᱵᱟᱭᱟ, ᱢᱤᱫᱴᱮᱡ ᱠᱟᱛᱷᱟᱧ ᱢᱮᱛᱟᱢᱟ᱾ ᱟᱪᱪᱷᱟ᱾ ᱦᱮᱸ, ᱨᱚᱲ ᱢᱮ᱾ ᱵᱚᱛᱚᱨᱚᱜ ᱠᱟᱱ ᱜᱤᱭᱟᱹᱧ, ᱪᱮᱫ ᱞᱮᱠᱟᱧ ᱢᱮᱛᱟᱢᱟ, ᱵᱟᱢ ᱨᱟᱸᱜᱟᱜᱼᱟ ᱛᱚ? ᱵᱟᱭ ᱨᱟᱸᱜᱟᱜᱼᱟ᱾ ᱵᱟᱝ, ᱵᱟᱹᱧ ᱨᱟᱸᱜᱟᱜᱼᱟ᱾ ᱦᱚᱞᱟ ᱟᱢᱨᱮᱱ ᱜᱟᱛᱮ ᱢᱮᱥᱮᱡᱽ ᱛᱮ ᱱᱟᱢᱵᱟᱨᱮ ᱠᱚᱭᱤᱧ ᱠᱟᱱ ᱛᱟᱦᱮᱱᱟ᱾ ᱦᱩᱴ ᱦᱟᱜ, ᱵᱚᱛᱚᱨ ᱦᱚᱪᱚ ᱠᱤᱫᱤᱧᱟᱢ᱾ ᱤᱧ ᱢᱮᱱᱫᱟ ᱯᱟᱥᱮᱡ ᱯᱟᱭᱥᱟᱢ ᱠᱚᱭᱤᱧᱟ᱾ ᱯᱚᱭᱥᱟ ᱠᱚ ᱵᱟᱹᱱᱩᱜ ᱛᱟᱭᱟ ᱛᱚ᱾ ᱤᱧ ᱢᱤᱫᱴᱮᱡ ᱡᱟᱫᱩᱧ ᱩᱫᱩᱜ ᱵᱮᱱᱟ, ᱦᱮᱸ? ᱡᱟᱫᱩᱭ ᱞᱟᱹᱜᱤᱫ᱾ ᱟᱢᱟᱜ ᱛᱤ ᱱᱚᱰᱮ ᱫᱚᱦᱚᱭ ᱛᱟᱢ᱾ ᱡᱟᱫᱩ ᱠᱷᱮᱞᱟ᱾ ᱫᱩᱨ ᱨᱮ᱾ ᱥᱟᱹᱨᱤ ᱜᱮ ᱪᱮ ᱨᱟᱠᱟᱵᱚᱜ ᱠᱟᱱ ᱛᱟᱭ ᱡᱟᱫᱩ ᱛᱮ᱾